ᱥᱤᱫᱷᱩ ᱠᱟᱹᱱᱦᱩ ᱫᱚ ᱥᱟᱱᱛᱟᱲ ᱦᱩᱞ ᱨᱮᱱ ᱟᱹᱭᱩᱨ ᱠᱤᱱ᱾ 1855 ᱥᱟᱞ ᱨᱮᱭᱟᱜ ᱥᱟᱱᱛᱟᱲ ᱦᱩᱞ ᱨᱮ ᱟᱹᱭᱩᱨ ᱠᱚ ᱢᱩᱫᱽᱨᱮ ᱥᱤᱫᱷᱩ ᱠᱟᱹᱱᱦᱩ, ᱪᱟᱸᱫᱽ ᱵᱷᱟᱭᱨᱳ, ᱱᱩᱠᱩ ᱯᱩᱱ ᱵᱚᱭᱦᱟᱣᱟᱜ ᱧᱩᱛᱩᱢ ᱜᱮ ᱯᱟᱹᱦᱤᱞ ᱥᱟᱹᱨᱤ ᱨᱮ ᱢᱮᱱᱟᱜᱼᱟ᱾ ᱡᱷᱟᱲᱠᱷᱚᱸᱰ ᱯᱚᱱᱚᱛ ᱨᱮᱭᱟᱜ ᱵᱷᱚᱜᱽᱱᱟᱰᱤ ᱟᱛᱳ ᱨᱮᱱ ᱱᱩᱠᱩ ᱯᱩᱱ ᱵᱚᱭᱦᱟᱣᱟᱜ ᱟᱹᱭᱩᱨ ᱛᱮ 1855 ᱨᱮ ᱥᱟᱱᱛᱟᱲ ᱦᱩᱞ ᱫᱚ ᱦᱩᱭ ᱞᱮᱱᱟ᱾ ᱱᱤᱭᱟᱹ ᱦᱩᱞ ᱫᱚ ᱡᱚᱢᱤᱫᱟᱨ, ᱡᱳᱛᱫᱟᱨ, ᱢᱟᱦᱟᱡᱚᱱ ᱟᱨ ᱵᱨᱤᱴᱤᱥ ᱥᱚᱨᱠᱟᱨ ᱵᱤᱨᱩᱫᱽ ᱨᱮ᱾ ᱵᱨᱤᱴᱤᱥ ᱥᱚᱨᱠᱟᱨ ᱢᱟᱦᱟᱡᱚᱱ ᱠᱚ ᱫᱟᱨᱟᱭ ᱛᱮ ᱡᱳᱨ ᱡᱚᱵᱚᱨᱫᱚᱥᱛᱤ ᱠᱟᱛᱮ ᱠᱷᱟᱡᱽᱱᱟᱭ ᱟᱹᱫᱟᱹᱭᱮᱫ ᱛᱟᱦᱮᱸ᱾ ᱵᱨᱤᱴᱤᱥ ᱥᱚᱨᱠᱟᱨ ᱥᱟᱱᱛᱟᱲ ᱠᱚ ᱪᱮᱛᱟᱱ ᱟᱹᱰᱤ ᱟᱸᱴ ᱡᱩᱞᱩᱢᱮ ᱠᱚᱨᱟᱣᱮᱫ ᱛᱟᱦᱮᱸ᱾ ᱥᱟᱱᱛᱟᱲ ᱵᱟᱹᱦᱩ ᱵᱤᱴᱤ ᱪᱮᱛᱟᱱ ᱟᱹᱰᱤ ᱵᱟᱹᱲᱤᱡ ᱱᱚᱡᱚᱨ ᱠᱚ ᱮᱢᱮᱫ ᱛᱟᱦᱮᱸ᱾ ᱠᱚᱲᱟ ᱦᱚᱯᱚᱱ ᱠᱚᱫᱚ ᱡᱚᱢ ᱛᱮ ᱵᱮᱡᱚᱢ ᱛᱮ ᱟᱠᱚᱣᱟᱜ ᱤᱪᱪᱷᱟᱹ ᱞᱮᱠᱟ ᱠᱚ ᱠᱷᱟᱴᱟᱣᱮᱫ ᱠᱚ ᱛᱟᱦᱮᱸ᱾ ᱥᱟᱱᱛᱟᱲ ᱠᱚ ᱡᱟᱦᱟᱸ ᱵᱤᱨ ᱜᱟᱡᱟᱲ ᱠᱚ ᱢᱟᱜ ᱴᱟᱺᱰᱤ ᱞᱮᱫᱼᱟ, ᱵᱨᱤᱴᱤᱥ ᱥᱚᱨᱠᱟᱨ ᱵᱟᱹᱭ ᱵᱟᱹᱭ ᱛᱮ ᱚᱱᱟ ᱡᱚᱛᱚᱭ ᱫᱚᱠᱷᱚᱞ ᱪᱟᱵᱟ ᱞᱮᱫᱼᱟ᱾ ᱵᱨᱤᱴᱤᱥ ᱥᱚᱨᱠᱟᱨᱟᱜ ᱚᱛᱛᱟᱪᱟᱨ ᱟᱨ ᱡᱚᱵᱚᱨ ᱫᱚᱠᱷᱚᱞ ᱠᱷᱚᱱ ᱥᱟᱱᱛᱟᱲ ᱠᱚ ᱟᱨ ᱫᱤᱥᱚᱢ ᱵᱟᱧᱪᱟᱣ ᱞᱟᱹᱜᱤᱫ ᱥᱤᱫᱷᱩ ᱠᱟᱹᱱᱦᱩ 1855 ᱨᱮᱭᱟᱜ 30ᱥᱮ ᱡᱩᱱ ᱦᱩᱞ ᱠᱤᱱ ᱦᱚᱦᱚ ᱞᱮᱫᱼᱟ᱾ ᱦᱟᱡᱟᱨ ᱦᱟᱡᱟᱨ ᱥᱟᱱᱛᱟᱲ ᱢᱤᱫ ᱡᱩᱢᱤᱫ ᱟᱛᱮ ᱵᱨᱤᱴᱤᱥ ᱥᱚᱨᱠᱟᱨ ᱥᱟᱶ ᱠᱚ ᱞᱟᱹᱲᱦᱟᱹᱭ ᱞᱮᱱᱟ᱾ ᱢᱮᱱᱠᱷᱟᱱ ᱥᱚᱨᱠᱟᱨᱟᱜ ᱵᱟᱱᱫᱩᱠ ᱟᱨ ᱠᱟᱢᱟᱱ ᱥᱟᱢᱟᱝ ᱨᱮ ᱵᱟᱝ ᱠᱚ ᱴᱤᱠᱟᱹᱣ ᱫᱟᱲᱮᱭᱟᱫᱟ᱾ ᱥᱚᱨᱠᱟᱨᱤ ᱦᱤᱥᱟᱹᱵ ᱞᱮᱠᱟᱛᱮ 10,000 ᱥᱟᱱᱛᱟᱲ ᱠᱚ ᱜᱚᱡ ᱦᱚᱪᱚ ᱞᱮᱱ ᱠᱚ ᱢᱮᱱ ᱨᱮᱦᱚᱸ, ᱟᱥᱚᱞ ᱨᱮᱫᱚ ᱱᱤᱭᱟᱹ ᱦᱩᱞ ᱨᱮ 30,000 ᱠᱷᱚᱱ ᱦᱚᱸ ᱡᱟᱹᱥᱛᱤ ᱜᱮ ᱦᱚᱲ ᱠᱚ ᱜᱚᱡ ᱞᱮᱱᱟ᱾ ᱥᱤᱫᱷᱩ ᱠᱟᱹᱱᱦᱩ ᱫᱚ ᱵᱟᱲᱮ ᱫᱟᱨᱮ ᱨᱮᱠᱚ ᱯᱟᱹᱥᱤ ᱜᱚᱡ ᱞᱮᱫ ᱠᱤᱱᱟ᱾ 1855 ᱨᱮᱭᱟᱜ 30 ᱡᱩᱱ ᱠᱷᱚᱱ 1856 ᱨᱮᱭᱟᱜ ᱯᱷᱮᱵᱽᱨᱩᱣᱟᱨᱤ ᱢᱟᱥ ᱦᱟᱹᱵᱤᱡ ᱱᱤᱭᱟᱹ ᱦᱩᱞ ᱥᱮᱸᱜᱮᱞ ᱫᱚ ᱟᱹᱰᱤ ᱟᱸᱴ ᱜᱮ ᱡᱟᱹᱥᱛᱤ ᱞᱮᱱᱟ᱾ ᱚᱱᱟ ᱛᱟᱭᱚᱢ ᱫᱚ ᱟᱹᱰᱤ ᱟᱭᱢᱟ ᱫᱤᱱ ᱦᱟᱹᱵᱤᱡ ᱦᱚᱸ ᱱᱤᱭᱟᱹ ᱦᱩᱞ ᱫᱚ ᱵᱟᱹᱭ ᱵᱟᱹᱭ ᱛᱮ ᱪᱟᱞᱟᱣ ᱤᱫᱤ ᱞᱮᱱ ᱜᱮᱭᱟ᱾